ᱧᱮᱧᱮᱞᱤᱭᱟᱹ ᱯᱮᱲᱟ ᱦᱚᱲ ᱠᱚ, ᱟᱞᱚᱯᱮ ᱠᱟᱞᱠᱟᱞᱟᱣᱟ᱾ ᱱᱤᱭᱟᱹ ᱠᱷᱮᱞᱳ ᱪᱟᱵᱟ ᱥᱟᱶ ᱛᱮᱜᱮ ᱱᱚᱰᱮ ᱰᱚᱵᱚᱞ ᱛᱟᱢᱥᱟ ᱮᱱᱮᱡ ᱦᱩᱭᱩᱜᱼᱟ᱾ ᱫᱮᱞᱟ, ᱡᱷᱚᱛᱚ ᱠᱚᱛᱮ ᱜᱮ ᱛᱟᱢᱥᱟ ᱵᱚᱱ ᱮᱱᱮᱡ ᱥᱟᱸᱜᱮᱭᱟ, ᱮᱱᱮᱡ ᱥᱟᱸᱜᱮᱭᱟ, ᱮᱱᱮᱡ ᱥᱟᱸᱜᱮᱭᱟ᱾ ᱴᱟᱹᱭᱤᱱ ᱠᱩᱴᱟᱱ ᱠᱩᱴᱟᱱ ᱴᱟᱜ, ᱠᱩᱴᱟᱱ ᱴᱟᱹᱭᱤᱱ ᱠᱩᱴᱟᱱ ᱴᱟᱜ, ᱴᱟᱹᱭᱤᱱ ᱠᱩᱴᱟᱱ ᱠᱩᱴᱟᱱ᱾ ᱪᱮᱞᱮᱭᱟ ᱦᱤᱞᱤ, ᱛᱟᱢᱥᱟ ᱮᱱᱮᱡᱟᱜ ᱞᱮᱠᱟᱢ ᱵᱩᱡᱷᱟᱹᱣᱮᱫᱼᱟ ᱛᱚ ᱥᱮ ᱵᱟᱢ ᱵᱩᱡᱷᱟᱹᱣ ᱞᱮᱜᱼᱟ? ᱫᱚᱦᱲᱟᱧ ᱵᱩᱡᱷᱟᱹᱣ ᱦᱚᱪᱚᱭᱮᱫ ᱢᱮᱭᱟ᱾ ᱴᱟᱹᱭᱤᱱ ᱠᱩᱴᱟᱱ ᱠᱩᱴᱟᱱ ᱴᱟᱜ, ᱠᱩᱴᱟᱱ ᱴᱟᱹᱭᱤᱱ ᱠᱩᱴᱟᱱ᱾ ᱮ ᱜᱚ, ᱟᱫᱚ ᱟᱢ ᱫᱚᱢ ᱥᱚᱡᱽ ᱩᱰᱩᱠᱮᱱ ᱜᱮᱭᱟ᱾ ᱮ ᱜᱚ, ᱭᱟ ᱦᱳᱭ, ᱦᱟᱱᱮ ᱛᱤᱥ ᱠᱷᱚᱱᱤᱧ ᱞᱟᱹᱭᱟᱢ ᱠᱟᱱᱟ, ᱞᱟᱹᱭ ᱢᱮᱥᱮ, ᱡᱮ ᱰᱟᱹᱦᱤ ᱥᱮᱫ ᱤᱧ ᱪᱟᱞᱟᱜᱼᱟ ᱢᱮᱱᱛᱮ, ᱵᱚᱞ ᱠᱷᱮᱞ ᱧᱮᱞ᱾ ᱵᱚᱞ ᱠᱷᱮᱞ ᱧᱮᱞ? ᱮ ᱜᱚ, ᱟᱞᱚ ᱥᱮᱢ ᱪᱟᱞᱟᱜᱼᱟ, ᱱᱚᱜᱼᱚ ᱱᱚᱝᱠᱟ ᱤᱧ ᱫᱚ ᱞᱟᱸᱜᱟ ᱞᱟᱸᱜᱟ ᱜᱤᱧ ᱵᱩᱡᱷᱟᱹᱣᱮᱫᱼᱟ᱾ ᱴᱟᱴᱠᱟ ᱜᱮ ᱡᱩᱫᱤ ᱞᱟᱡ ᱦᱟᱹᱥᱩᱧᱟ, ᱢᱮᱱᱠᱷᱟᱱ ᱚᱱᱟ ᱦᱚᱲ ᱛᱟᱞᱟᱨᱮ ᱯᱷᱳᱱᱟᱢ ᱨᱮᱦᱚᱸ ᱱᱟᱦᱟᱜ ᱵᱟᱢ ᱨᱤᱥᱤᱵᱟ᱾ ᱮ ᱜᱚ, ᱟᱢ ᱠᱟᱛᱷᱟ ᱪᱮᱫᱟᱜ ᱵᱟᱢ ᱵᱩᱡᱷᱟᱹᱣᱮᱫ, ᱞᱟᱹᱭ ᱢᱮᱥᱮ? ᱚᱸᱰᱮ ᱫᱚ ᱟᱹᱰᱤ ᱪᱚᱨᱚᱠ ᱠᱷᱮᱞ ᱦᱩᱭᱩᱜ ᱫᱚ, ᱥᱟᱺᱜᱤᱧ ᱥᱟᱺᱜᱤᱧ ᱠᱷᱚᱱ ᱠᱷᱤᱞᱟᱲᱤ ᱠᱚ ᱦᱤᱡᱩᱜᱼᱟ᱾ ᱥᱟᱺᱜᱤᱧ ᱥᱟᱺᱜᱤᱧ ᱠᱷᱚᱱ ᱠᱷᱤᱞᱟᱲᱤ ᱠᱚ ᱦᱤᱡᱩᱜᱼᱟ᱾ ᱱᱚᱰᱮ ᱢᱤᱫᱴᱮᱱ ᱠᱷᱤᱞᱟᱲᱤ ᱫᱚᱱ ᱵᱟᱲᱟᱭᱮᱫ ᱛᱟᱢᱟ, ᱚᱱᱟ ᱫᱚ ᱵᱟᱢ ᱩᱭᱦᱟᱹᱨᱮᱜᱼᱟ? ᱱᱩᱭ ᱦᱚᱸ ᱥᱟᱺᱜᱤᱧ ᱠᱷᱚᱱ ᱜᱮ ᱦᱤᱡᱩᱜ ᱠᱟᱱ ᱫᱚ᱾ ᱮᱠᱞᱟ ᱵᱟᱹᱜᱤ ᱦᱚᱴᱚᱧᱟ ᱢᱟᱥᱮ, ᱤᱧ ᱫᱚ ᱪᱮᱫ ᱤᱧ ᱪᱤᱠᱟᱹᱭᱟ? ᱱᱤᱛ ᱠᱷᱚᱱ ᱜᱮ ᱵᱮᱥ ᱵᱟᱹᱧ ᱵᱩᱡᱷᱟᱹᱣᱮᱫᱼᱟ, ᱟᱞᱚᱢ ᱪᱟᱞᱟᱜᱼᱟ᱾ ᱮ ᱜᱚ, ᱟᱢ ᱠᱟᱛᱷᱟ ᱪᱮᱫᱟᱜ ᱵᱟᱢ ᱵᱩᱡᱷᱟᱹᱣᱮᱫ, ᱞᱟᱹᱭ ᱢᱮᱥᱮ? ᱤᱧ ᱡᱩᱫᱤ ᱠᱷᱮᱞᱳ ᱵᱟᱹᱧ ᱧᱮᱞᱟ, ᱢᱮᱱᱠᱷᱟᱱ ᱤᱧ ᱢᱟ ᱚᱲᱟᱜ ᱨᱮᱦᱚᱸ ᱵᱟᱹᱧ ᱛᱟᱦᱮᱸ ᱛᱷᱤᱨ ᱫᱟᱲᱮᱭᱟᱜᱼᱟ᱾ ᱵᱟᱰᱟᱭ ᱜᱤᱭᱟᱹᱧ, ᱟᱢ ᱠᱷᱮᱞᱳ ᱵᱟᱢ ᱧᱮᱞ ᱞᱮᱠᱷᱟᱱ ᱵᱟᱢ ᱛᱟᱦᱮᱸ ᱫᱟᱲᱮᱭᱟᱜᱼᱟ᱾ ᱢᱤᱫᱴᱮᱱ ᱠᱟᱹᱢᱤ ᱢᱮ, 108 ᱜᱮ ᱯᱷᱳᱱ ᱢᱮ, ᱡᱷᱚᱛᱚ ᱯᱮ ᱦᱚᱲ ᱥᱟᱨᱟ ᱵᱚᱱ ᱪᱟᱞᱟᱣ ᱠᱚᱜᱼᱟ᱾ ᱟᱢᱟᱜ ᱢᱟᱲᱟᱝ ᱵᱚᱱ ᱠᱟᱹᱢᱤᱭᱟ, ᱛᱟᱨᱯᱚᱨᱮ ᱤᱧ ᱫᱚ ᱱᱟᱜ ᱟᱢ ᱠᱟᱹᱢᱤ ᱚᱸᱰᱮ ᱜᱤᱧ ᱛᱟᱦᱮᱸ ᱠᱚᱜ ᱢᱟ᱾ ᱮ ᱜᱚ, ᱭᱟ, ᱛᱮᱦᱮᱧ ᱛᱮ ᱪᱟᱞᱟᱣ ᱦᱚᱪᱚᱧ ᱢᱮᱥᱮ᱾ ᱛᱮᱦᱮᱧ ᱛᱮ ᱤᱧ ᱪᱟᱞᱟᱣ ᱦᱚᱪᱚ ᱟᱢᱟ, ᱛᱮᱦᱮᱧ ᱛᱮᱫ ᱜᱤᱧ ᱢᱮᱛᱟᱢ ᱠᱟᱱ ᱫᱚ, ᱟᱞᱚᱢ ᱪᱟᱞᱟᱜᱼᱟ ᱥᱮ, ᱱᱚᱜᱼᱚᱭ ᱰᱮᱴ ᱢᱟ ᱥᱮᱴᱮᱨ ᱟᱠᱟᱱ ᱛᱤᱧᱟ᱾ ᱰᱮᱴ ᱜᱮᱥᱮ ᱥᱮᱴᱮᱨ ᱟᱠᱟᱱᱟ, ᱟᱢᱟᱜ ᱪᱮᱫ ᱞᱮᱠᱟ ᱦᱚᱸ ᱵᱟᱢ ᱵᱩᱡᱷᱟᱹᱣᱮᱫ ᱫᱚ, ᱯᱟᱞᱮ ᱱᱟᱜ ᱱᱤᱭᱟᱹ ᱵᱟᱨ ᱯᱮ ᱫᱤᱱ ᱫᱚ ᱱᱟᱜ ᱯᱟᱞᱮ ᱵᱟᱝ ᱜᱮ᱾ ᱵᱟᱝ ᱜᱮ, ᱩᱱᱠᱩ ᱰᱟᱠᱛᱚᱨ ᱠᱚᱠᱚ ᱞᱟᱹᱭ ᱠᱟᱜᱼᱟ ᱠᱚ, ᱟᱥᱟ ᱫᱤᱱ ᱟᱢ ᱟᱸᱡᱚᱢ ᱢᱮᱥᱮ, ᱥᱮᱴᱮᱨ ᱦᱤᱞᱳᱜ᱾ ᱪᱟᱣᱢᱤᱱ ᱟᱹᱜᱩ ᱛᱚᱨᱟ ᱟᱢᱟ ᱱᱟᱜ᱾ ᱤᱧ ᱫᱚ ᱪᱟᱣᱢᱤᱱ ᱠᱚ ᱵᱟᱹᱧ ᱡᱚᱢᱟ᱾ ᱮᱜᱽᱨᱳᱞ ᱤᱧ ᱟᱹᱜᱩᱣᱟᱢᱟ᱾ ᱤᱧ ᱫᱚ ᱮᱜᱽᱨᱳᱞ ᱦᱚᱸ ᱵᱟᱹᱧ ᱡᱚᱢᱟ᱾ ᱫᱩᱭ ᱨᱳᱞ ᱤᱧ ᱟᱹᱜᱩᱣᱟᱢᱟ᱾ ᱫᱩᱭ ᱨᱳᱞ ᱦᱚᱸ ᱵᱟᱝ, ᱟᱢ ᱟᱞᱚᱢ ᱪᱟᱞᱟᱜᱼᱟ ᱥᱮ, ᱠᱟᱛᱷᱟ ᱜᱮ ᱪᱟᱵᱟᱭᱮᱱᱟ᱾ ᱵᱟᱹᱦᱩ, ᱪᱤᱠᱟᱹᱜ ᱠᱟᱱᱟ ᱵᱤᱱ? ᱮ ᱵᱟ, ᱦᱚᱯᱚᱱ ᱢᱟᱹᱭ ᱞᱤᱧ ᱢᱮᱛᱟᱭ ᱠᱟᱱᱟ, ᱟᱞᱚᱵᱤᱱ ᱪᱟᱞᱟᱜᱼᱟ, ᱱᱚᱜᱼᱚ ᱱᱚᱝᱠᱟ ᱛᱮᱦᱮᱧ ᱞᱟᱸᱜᱟ ᱞᱟᱸᱜᱟ ᱜᱤᱧ ᱵᱩᱡᱷᱟᱹᱣᱮᱫᱼᱟ, ᱵᱟᱭ ᱟᱸᱡᱚᱢᱮᱫᱼᱟ᱾ ᱚᱠᱟ ᱛᱮᱠᱤᱱ ᱪᱟᱞᱟᱜ ᱞᱟᱹᱜᱤᱫ? ᱵᱚᱞ ᱠᱷᱮᱞᱳ ᱵᱟ᱾ ᱭᱟ ᱵᱟᱹᱵᱩ, ᱱᱮᱛᱟᱨ ᱦᱚᱸ ᱵᱚᱞ ᱜᱮᱢ ᱠᱩᱫᱟᱹᱣ ᱟᱹᱪᱩᱨᱮᱫ ᱫᱚ, ᱵᱟᱹᱦᱩᱢ ᱧᱮᱞᱮ ᱠᱟᱱᱟ ᱪᱮᱫ ᱞᱮᱠᱟᱭ ᱧᱮᱞ ᱪᱟᱵᱟᱭᱮᱱᱟ, ᱟᱨᱦᱚᱸ ᱵᱚᱞ ᱠᱷᱮᱞᱳ ᱧᱮᱞᱮᱢ ᱪᱟᱞᱟᱜᱼᱟ᱾ ᱚᱱᱟ ᱜᱮᱛᱚᱧ ᱢᱮᱛᱟᱭ ᱠᱟᱱᱟ, ᱛᱮᱦᱮᱧ ᱜᱟᱯᱟ᱾ ᱮ ᱵᱟ, ᱵᱟᱲᱟᱭ ᱠᱟᱜ ᱢᱮ, ᱰᱟᱹᱦᱤ ᱥᱮᱫ ᱨᱮᱫᱚ ᱛᱤᱱᱟᱹᱜ ᱪᱚᱨᱚᱠ ᱵᱮᱥ ᱵᱮᱥ ᱴᱤᱢ ᱠᱚ ᱦᱤᱡᱩᱜᱼᱟ᱾ ᱟᱫᱚ ᱰᱟᱹᱦᱤ ᱥᱮᱫ ᱨᱮ ᱵᱮᱥ ᱴᱤᱢ ᱠᱚ ᱦᱤᱡᱩᱜ ᱨᱮᱦᱚᱸ, ᱱᱮᱥ ᱵᱟᱢ ᱧᱮᱞ ᱞᱮᱠᱷᱟᱱ ᱫᱚ ᱵᱟᱝ ᱜᱟᱱᱚᱜᱼᱟ᱾ ᱚᱱᱟ ᱜᱮᱛᱚ᱾ ᱮ ᱵᱟ, ᱟᱫᱚ ᱫᱤᱱ ᱦᱤᱞᱳᱜ ᱤᱧ ᱧᱮᱞᱮᱭᱟ, ᱛᱮᱦᱮᱧ ᱡᱩᱫᱤ ᱵᱟᱹᱧ ᱧᱮᱞᱟᱢ ᱠᱷᱟᱱ ᱫᱚ ᱵᱮᱥ ᱜᱮ ᱵᱟᱹᱧ ᱵᱩᱡᱷᱟᱹᱣᱟ ᱱᱟᱦᱟᱜ᱾ ᱩᱱᱟᱹᱜ ᱠᱚ ᱪᱟᱞᱟᱣ ᱵᱟᱝ ᱦᱩᱭᱩᱜᱼᱟ, ᱚᱲᱟᱜ ᱨᱮᱜᱮ ᱛᱟᱦᱮᱱ ᱵᱤᱱ᱾ ᱵᱟᱹᱦᱩ ᱭᱳ, ᱪᱮᱫ ᱵᱟ? ᱫᱟᱠᱟ ᱢᱟᱹᱰᱤ ᱞᱩᱣᱟᱹᱧ ᱵᱤᱱ ᱥᱮ, ᱨᱮᱸᱜᱮᱡ ᱪᱟᱵᱟ ᱠᱮᱫ ᱞᱤᱧᱟ ᱦᱚᱲ᱾ ᱦᱳᱭ, ᱪᱚᱞᱚ᱾ ᱟᱢ ᱚᱱᱟ ᱥᱩᱴ ᱠᱚ ᱛᱩᱞ ᱠᱟᱜ ᱢᱮ, ᱛᱮᱦᱮᱧ ᱠᱚᱫᱚ ᱵᱟᱝ ᱪᱟᱞᱟᱣ ᱦᱩᱭᱩᱜ ᱛᱟᱢᱟ᱾ ᱭᱟ ᱢᱟᱭᱟ, ᱤᱧ ᱵᱟᱹᱦᱩ ᱦᱚᱸᱭ ᱢᱟᱱᱟ ᱠᱤᱫᱤᱧᱟ ᱟᱞᱚᱢ ᱪᱟᱞᱟᱜᱼᱟ᱾ ᱢᱩᱪᱟᱹᱫ ᱨᱮ ᱤᱧ ᱵᱟᱵᱟ ᱦᱚᱸᱭ ᱢᱟᱱᱟ ᱠᱤᱫᱤᱧᱟ ᱟᱞᱚᱢ ᱪᱟᱞᱟᱜᱼᱟ ᱵᱚᱞ ᱠᱷᱮᱞ ᱧᱮᱞ᱾ ᱟᱨ ᱤᱧ ᱵᱚᱞ ᱠᱷᱮᱞ ᱧᱮᱞ ᱵᱟᱹᱧ ᱪᱟᱞᱟᱣ ᱞᱮᱠᱷᱟᱱ ᱥᱟᱱᱛᱤ ᱜᱮ ᱵᱟᱹᱧ ᱵᱩᱡᱷᱟᱹᱣᱮᱫᱼᱟ᱾ ᱢᱟᱥᱮ, ᱛᱤᱱᱟᱹᱜ ᱪᱚᱨᱚᱠ ᱪᱚᱨᱚᱠ ᱴᱤᱢ ᱱᱟᱦᱟᱜ ᱠᱚ ᱦᱤᱡᱩᱜᱼᱟ, ᱛᱤᱱᱟᱹᱜ ᱪᱚᱨᱚᱠ ᱠᱚ ᱠᱷᱮᱞᱳᱭᱟ ᱱᱟᱦᱟᱜ, ᱠᱷᱟᱹᱞᱤ ᱵᱟᱨᱭᱟ ᱯᱮᱭᱟ ᱠᱟᱛᱮ ᱠᱚ ᱜᱳᱞᱟ ᱱᱟᱦᱟᱜ᱾ ᱪᱮᱫ ᱞᱮᱠᱟᱢ ᱵᱩᱡᱷᱟᱹᱣᱟ? ᱢᱟ, ᱮ, ᱠᱟᱹᱨᱩ ᱫᱟ᱾ ᱦᱳᱭᱟ᱾ ᱭᱟ, ᱪᱮᱫ ᱱᱚᱰᱮ ᱫᱩᱣᱟᱹᱨ ᱨᱮᱫᱚ ᱡᱚᱦᱟ ᱪᱟᱯᱚ ᱠᱟᱛᱮ ᱫᱚᱢ ᱪᱤᱱᱛᱟᱹᱜ ᱠᱟᱱᱟ? ᱭᱟ, ᱠᱷᱮᱞᱳ ᱧᱮᱞ ᱞᱟᱝ ᱪᱟᱞᱟᱜ ᱫᱚ, ᱪᱚᱞᱚ ᱞᱟᱝ᱾ ᱭᱟ, ᱵᱟᱠᱚ ᱪᱟᱞᱟᱣ ᱦᱚᱪᱚᱧ ᱠᱟᱱᱟ ᱭᱟ᱾ ᱵᱟᱠᱚ ᱪᱟᱞᱟᱣ ᱦᱚᱪᱚᱣᱟᱢ ᱠᱟᱱᱟ? ᱭᱟ, ᱢᱟ, ᱚᱠᱚᱭ ᱵᱟᱭ ᱪᱟᱞᱟᱣ ᱦᱚᱪᱚᱣᱟᱢ ᱠᱟᱱᱟ? ᱭᱟ, ᱚᱠᱚᱭ? ᱟᱢ ᱦᱤᱞᱤ ᱜᱮ ᱢᱟᱱᱟ ᱠᱤᱫᱤᱧᱟ᱾ ᱟᱹᱰᱤ ᱡᱟᱞᱟ ᱠᱟᱛᱷᱟᱭᱟᱢ ᱞᱟᱹᱭᱟᱫᱤᱧ ᱫᱚ᱾ ᱥᱟᱞᱟ ᱨᱟᱹᱥᱠᱟᱹ ᱠᱟᱛᱮᱧ ᱩᱰᱩᱠ ᱦᱮᱡ ᱟᱠᱟᱱ ᱛᱟᱦᱮᱸᱫ ᱟᱨ ᱱᱚᱰᱮ ᱟᱢ ᱴᱷᱮᱱᱤᱧ ᱥᱮᱴᱮᱨᱮᱱ ᱠᱷᱟᱱ ᱨᱟᱹᱥᱠᱟᱹ ᱢᱚᱱᱮᱭᱟᱢ ᱨᱚᱪᱚᱫ ᱩᱛᱟᱹᱨ ᱠᱮᱫ ᱛᱤᱧ ᱫᱚ ᱵᱟᱝ ᱪᱟᱞᱟᱜ ᱠᱟᱛᱷᱟ ᱞᱟᱹᱭ ᱠᱟᱛᱮ᱾ ᱭᱟ, ᱤᱧ ᱵᱟᱹᱦᱩ ᱵᱟᱭ ᱪᱟᱞᱟᱣ ᱦᱚᱪᱚᱧ, ᱵᱟᱭ ᱪᱟᱞᱟᱣ ᱦᱚᱪᱚᱧ᱾ ᱤᱧ ᱵᱟᱵᱟ ᱦᱚᱸᱭ ᱞᱟᱹᱭ ᱠᱮᱫ ᱟᱞᱚᱢ ᱪᱟᱞᱟᱜᱼᱟ᱾ ᱟᱢ ᱵᱟᱵᱟ ᱦᱚᱸ ᱢᱟᱱᱟ ᱠᱮᱫ ᱢᱮᱭᱟ ᱢᱩᱪᱟᱹᱫ ᱨᱮ᱾ ᱟᱫᱚ? ᱚ ᱦᱚ, ᱴᱷᱤᱠᱟᱹ ᱠᱤᱫᱟᱹᱧ ᱫᱟ ᱪᱮᱫ ᱠᱷᱟᱹᱛᱤᱨ ᱠᱤᱱ ᱢᱟᱱᱟ ᱠᱮᱫ ᱢᱮᱭᱟ᱾ ᱟᱫᱚ ᱪᱤᱠᱟᱹ ᱵᱟᱹᱠᱤᱱ ᱢᱟᱱᱟ ᱢᱮᱭᱟ? ᱦᱤᱞᱤ ᱦᱟᱢᱟᱞ ᱦᱚᱲᱢᱚ ᱢᱮᱱᱟᱜ ᱟᱠᱟᱫᱮᱭᱟ, ᱟᱢ ᱠᱷᱮᱞᱳ ᱧᱮᱞᱮᱢ ᱪᱟᱞᱟᱜᱼᱟ, ᱚᱱᱟ ᱢᱟ ᱵᱟᱝ ᱜᱟᱱᱚᱜᱼᱟ᱾ ᱢᱤᱫ ᱯᱟᱥᱴᱟ ᱛᱮᱠᱤᱱ ᱢᱟᱱᱟ ᱟᱠᱟᱫ ᱢᱮᱭᱟ, ᱚᱱᱟ ᱦᱚᱸ ᱴᱷᱤᱠ ᱟᱠᱟᱱ ᱜᱮᱭᱟ, ᱴᱷᱤᱠ ᱫᱚ᱾ ᱭᱟ, ᱦᱳᱭ, ᱟᱫᱚ ᱦᱟᱢᱟᱞ ᱦᱚᱲᱢᱚ ᱢᱮᱱᱟᱭᱟ, ᱢᱮᱱᱟᱜ ᱫᱚ᱾ ᱦᱮᱸ᱾ ᱭᱟ, ᱢᱤᱫ ᱰᱚᱸᱰᱮᱠ ᱠᱚᱫᱚ ᱦᱟᱸᱜ ᱪᱮᱫ ᱦᱚᱸ ᱵᱟᱭ ᱪᱤᱠᱟᱹ ᱜᱚᱫᱚᱜᱼᱟ᱾ ᱟᱞᱟᱝ ᱪᱟᱞᱟᱜ ᱟᱞᱟᱝ, ᱟᱨ ᱤᱭᱟᱹ ᱵᱚᱱ ᱨᱩᱣᱟᱹᱲ ᱦᱮᱡ ᱠᱚᱜᱼᱟ᱾ ᱮ ᱫᱟ, ᱚᱱᱟ ᱢᱟ ᱴᱷᱤᱠ ᱠᱟᱛᱷᱟ ᱜᱮᱢ ᱞᱟᱹᱭᱟ, ᱨᱩᱣᱟᱹᱲ ᱦᱮᱡ ᱠᱚᱜᱼᱟ ᱞᱟᱝ ᱟᱹᱭᱩᱵ ᱛᱮ᱾ ᱟᱫᱚ ᱵᱟᱹᱠᱤᱱ ᱪᱟᱞᱟᱣ ᱦᱚᱪᱚᱣᱟᱢ ᱠᱟᱱᱟ, ᱪᱮᱫ ᱟᱫᱚ ᱞᱟᱝ ᱪᱤᱠᱟᱹᱭᱟ ᱢᱟᱥᱮ? ᱟᱫᱚ ᱪᱮᱫ ᱤᱧ ᱞᱟᱹᱭᱟ ᱢᱟᱥᱮ? ᱦᱮᱸ᱾ ᱴᱩᱠᱩ᱾ ᱦᱮᱸ᱾ ᱟᱫᱚ ᱱᱚᱣᱟ ᱵᱟᱭᱤᱠ ᱛᱟᱹᱞᱤᱧ ᱤᱫᱤ ᱢᱮ, ᱟᱢ ᱛᱮᱜᱮ ᱪᱟᱞᱟᱜ ᱛᱟᱞᱟᱝ ᱢᱮ᱾ ᱤᱧ ᱛᱮᱜᱮᱧ ᱪᱟᱞᱟᱜᱼᱟ᱾ ᱦᱳᱭ᱾ ᱪᱟᱹᱞᱩᱭ ᱪᱮᱫ ᱞᱮᱠᱷᱟᱱ ᱫᱚᱭᱟ, ᱱᱤᱛ ᱫᱷᱟᱹᱵᱤᱡ ᱫᱚ ᱵᱟᱹᱧ ᱛᱟᱺᱜᱤ ᱠᱮᱢᱟ᱾ ᱮᱱᱟᱱ ᱨᱮ ᱠᱟᱹᱴᱷᱤ ᱤᱫᱤ ᱠᱟᱛᱮᱧ ᱪᱟᱞᱟᱣ ᱦᱩᱭ ᱠᱚᱜᱼᱟ᱾ ᱪᱟᱹᱞᱩ ᱵᱟᱹᱧ ᱵᱟᱲᱟᱭ ᱛᱮ ᱟᱢᱤᱧ ᱵᱚᱨᱫᱷᱚ ᱵᱟᱲᱟᱭᱮᱫ ᱢᱮᱭᱟ᱾ ᱟᱢ ᱜᱮ ᱪᱟᱹᱞᱩ ᱢᱟᱢ ᱵᱟᱲᱟᱭ ᱛᱟᱞᱟᱝ᱾ ᱭᱟ, ᱟᱫᱚ ᱥᱟᱭᱠᱮᱞ ᱠᱚᱢ ᱪᱟᱹᱞᱩ ᱵᱟᱲᱟ ᱜᱮ ᱛᱟᱦᱮᱸᱫ ᱫᱚ? ᱦᱚᱸ, ᱟᱨᱦᱚᱸ ᱞᱟᱹᱭ ᱢᱮ᱾ ᱦᱟᱱᱟ ᱥᱟᱭᱠᱮᱞ ᱥᱟᱶ ᱚᱱᱟ ᱜᱟᱹᱰᱤ ᱥᱚᱢᱟᱱ ᱢᱮ᱾ ᱟᱨ ᱥᱚᱢᱟᱱ ᱢᱮ ᱢᱟ᱾ ᱭᱟ, ᱟᱸᱡᱚᱢ ᱢᱮ, ᱥᱟᱭᱠᱮᱞᱮᱢ ᱪᱟᱹᱞᱩᱭᱮᱫ ᱛᱟᱦᱮᱸᱫ, ᱱᱚᱣᱟ ᱢᱚᱴᱚᱨ ᱥᱟᱭᱠᱮᱞ ᱮᱢ ᱪᱟᱹᱞᱩᱭᱟ? ᱭᱟ, ᱥᱟᱭᱠᱮᱞ ᱟᱨ ᱢᱚᱴᱚᱨ ᱥᱟᱭᱠᱮᱞ ᱨᱮᱫᱚ ᱟᱹᱰᱤ ᱯᱟᱨᱛᱷᱚᱠᱠᱚ ᱢᱮᱱᱟᱜᱼᱟ᱾ ᱵᱟᱢ ᱵᱟᱲᱟᱭ ᱫᱟᱲᱮᱭᱟᱜ ᱠᱟᱱᱟ᱾ ᱥᱟᱭᱠᱮᱞ ᱫᱚᱢ ᱞᱮᱵᱮᱫ ᱟᱹᱪᱩᱨᱟ ᱢᱮᱱᱠᱷᱟᱱᱮ ᱫᱟᱹᱲᱟ, ᱟᱨ ᱦᱟᱱᱟ ᱢᱚᱴᱚᱨ ᱥᱟᱭᱠᱮᱞ ᱫᱚ ᱦᱟᱸᱰᱮ ᱢᱩᱰᱟᱹᱣ ᱞᱮᱱᱟᱢ ᱫᱟᱹᱲᱟ᱾ ᱛᱤᱱᱟᱹᱜ ᱵᱟᱹᱲᱛᱤ ᱠᱚᱧ ᱢᱩᱰᱟᱹᱣᱟ, ᱚᱠᱚᱭᱟᱜ ᱡᱷᱟᱹᱱᱴᱤ ᱠᱚ ᱪᱚ ᱤᱧ ᱨᱟᱹᱯᱩᱫ ᱪᱟᱵᱟᱭᱟ᱾ ᱮ ᱴᱷᱩᱯᱩ, ᱦᱚᱸ᱾ ᱟᱹᱲᱤᱥ ᱜᱮᱧ ᱵᱩᱡᱷᱟᱹᱣᱮᱜᱼᱟ᱾ ᱟᱹᱲᱤᱥ ᱜᱮᱢ ᱵᱩᱡᱷᱟᱹᱣᱮᱜᱼᱟ? ᱦᱚᱸ᱾ ᱤᱧ ᱚᱸᱰᱮ ᱢᱟᱱᱮ ᱤᱧᱟᱹᱜ ᱢᱚᱱᱮ ᱫᱚ ᱦᱟᱸᱰᱮ ᱥᱮᱴᱮᱨ ᱦᱩᱭ ᱠᱟᱱᱟ ᱵᱚᱞ ᱯᱩᱲᱤᱭᱟᱹ᱾ ᱵᱚᱞ ᱯᱩᱲᱤᱭᱟᱹ ᱨᱮ ᱫᱟᱹᱲ ᱵᱟᱲᱟᱜ ᱠᱟᱱ ᱛᱟᱢᱟ᱾ ᱟᱫᱚ, ᱮ ᱴᱷᱩᱯᱩ, ᱟᱸᱡᱚᱢ ᱢᱮ᱾ ᱦᱚᱸ᱾ ᱡᱟᱦᱟᱱᱟᱜ ᱜᱮ ᱪᱤᱠᱟᱹᱭ ᱢᱮᱭᱟ, ᱡᱟᱦᱟᱱᱟᱜ ᱜᱮ ᱪᱤᱠᱟᱹᱭ ᱢᱮ, ᱤᱧ ᱠᱷᱮᱞᱳ ᱧᱮᱞ ᱵᱟᱹᱧ ᱪᱟᱞᱟᱣ ᱞᱮᱠᱷᱟᱱ ᱥᱟᱱᱛᱤ ᱜᱮ ᱵᱟᱹᱧ ᱵᱩᱡᱷᱟᱹᱣᱮᱜᱼᱟ᱾ ᱭᱟ, ᱦᱳᱭ, ᱟᱫᱚ ᱫᱷᱟᱲᱟ ᱫᱚ ᱟᱞᱚ ᱥᱮᱢ ᱛᱩᱱᱩᱢ ᱛᱩᱱᱩᱢᱟᱜ ᱛᱤᱧᱟ᱾ ᱟᱢ ᱵᱟᱝᱟ, ᱤᱧ ᱠᱷᱮᱞᱳ ᱧᱮᱞ ᱤᱧ ᱫᱚ ᱢᱳᱵᱟᱭᱤᱞ ᱨᱮᱦᱚᱸ ᱫᱮᱠᱷᱟᱣᱟᱹᱧ ᱢᱮ᱾ ᱭᱟ, ᱟᱫᱚ ᱫᱷᱟᱲᱟ ᱫᱟᱞ ᱠᱟᱛᱮ ᱫᱚ ᱛᱤᱨᱮᱢ ᱧᱟᱢᱮᱜᱼᱟ? ᱟᱢ ᱴᱷᱤᱠ ᱜᱮᱭᱟ, ᱠᱷᱮᱞᱳ ᱧᱮᱞ ᱥᱟᱱᱟᱭᱮᱫ ᱢᱮᱭᱟ ᱛᱚ? ᱟᱢ ᱡᱟᱦᱟᱸᱭ ᱠᱚᱲᱟ ᱜᱮ ᱚᱸᱰᱮ ᱯᱷᱳᱱ ᱟᱠᱚ ᱢᱮ, ᱚᱸᱰᱮ ᱟᱠᱚ ᱵᱷᱤᱰᱤᱭᱳ ᱠᱚᱞ ᱛᱮ ᱨᱮᱦᱚᱸ ᱠᱚ ᱫᱮᱠᱷᱟᱣ ᱟᱞᱟᱝ ᱢᱟ᱾ ᱵᱷᱤᱰᱤᱭᱳ ᱠᱚᱞ ᱛᱮᱦᱚᱸ ᱠᱚ ᱫᱮᱠᱷᱟᱣ ᱞᱟᱜᱟ᱾ ᱡᱟᱦᱟᱸᱭ ᱯᱚᱨᱚᱠᱤᱭᱟ ᱠᱷᱮᱞᱳ ᱡᱩᱫᱤ ᱵᱟᱭ ᱧᱮᱞᱟ, ᱢᱮᱱᱠᱷᱟᱱ ᱫᱚ ᱵᱟᱭ ᱛᱟᱦᱮᱸ ᱫᱟᱲᱮᱭᱟᱜᱼᱟ᱾ ᱴᱷᱤᱠ ᱜᱮᱭᱟ, ᱦᱤᱡᱩᱜ ᱢᱮ ᱫᱮᱞᱟ᱾ ᱦᱟᱱᱟ ᱠᱩᱰᱟᱹᱢ ᱥᱮᱱ ᱫᱮᱞᱟ ᱦᱤᱡᱩᱜ ᱢᱮ, ᱠᱟᱹᱨᱩ ᱫᱟ, ᱤᱧ ᱠᱷᱮᱞᱳ ᱱᱟᱜ ᱤᱧ ᱧᱮᱞ ᱦᱚᱪᱚᱭᱮᱫ ᱢᱮᱭᱟ᱾ ᱭᱟ, ᱭᱟ, ᱯᱷᱳᱱ ᱟᱠᱚ ᱢᱮ ᱵᱷᱤᱰᱤᱭᱳ ᱠᱚᱞ ᱛᱮ᱾ ᱵᱷᱤᱰᱤᱭᱳ ᱠᱚᱞ ᱛᱮ ᱟᱨᱦᱚᱸᱢ ᱧᱮᱞᱟ? ᱪᱤᱠᱟᱹᱭᱟ ᱵᱷᱤᱰᱤᱭᱳ ᱠᱚᱞ ᱛᱮᱢ ᱧᱮᱞ ᱠᱚᱣᱟ? ᱤᱧᱟᱜ ᱨᱮᱢᱟ ᱨᱤᱪᱟᱨᱡᱽ ᱜᱮ ᱵᱟᱹᱱᱩᱜ᱾ ᱟᱫᱚ ᱨᱤᱪᱟᱨᱡᱽ ᱵᱟᱹᱱᱩᱜᱼᱟ ᱟᱨᱮᱢ ᱞᱟᱹᱭ ᱫᱚ ᱪᱚᱧ ᱫᱮᱠᱷᱟᱣ ᱟᱢᱟ᱾ ᱟᱢ ᱨᱤᱪᱟᱨᱡᱽ, ᱚᱱᱟ ᱫᱚ ᱵᱤᱱᱟᱹ ᱨᱤᱪᱟᱨᱡᱽ ᱛᱮᱜᱮ ᱫᱮᱠᱷᱟᱣ ᱜᱟᱱᱚᱜᱼᱟ᱾ ᱟᱢ ᱦᱮᱡ ᱞᱮᱱ ᱢᱮᱥᱮ, ᱫᱮᱞᱟ ᱦᱮᱡ ᱞᱮᱱ, ᱠᱩᱰᱟᱹᱢ ᱥᱮᱱ ᱦᱤᱡᱩᱜ ᱢᱮ᱾ ᱦᱤᱡᱩᱜ ᱢᱮ᱾ ᱟᱹᱫᱤᱢ ᱟᱨ ᱡᱟᱨᱯᱟ ᱯᱩᱨᱟ ᱥᱮᱴᱮᱨᱚᱜ ᱠᱟᱱᱟ ᱵᱚᱞ ᱯᱩᱲᱤᱭᱟᱹ ᱰᱟᱹᱦᱤ ᱛᱮ᱾ ᱟᱨ ᱯᱚᱛᱚᱵ ᱛᱟᱭ ᱫᱚ ᱦᱩᱭᱩᱜ ᱠᱟᱱᱟ ᱥᱟᱺᱜᱤᱧ ᱫᱤᱥᱚᱢ ᱯᱮᱲᱟ ᱵᱩᱰᱷᱤ ᱢᱮᱫ ᱫᱟᱜ ᱟᱞᱚᱢ ᱡᱚᱨᱚᱭ᱾ ᱟᱹᱫᱤᱢ ᱟᱨ ᱡᱟᱨᱯᱟ ᱯᱩᱨᱟ ᱥᱮᱴᱮᱨᱚᱜ ᱠᱟᱱᱟ ᱵᱚᱞ ᱯᱩᱲᱤᱭᱟᱹ ᱰᱟᱹᱦᱤ ᱛᱮ ᱛᱮᱦᱮᱧ, ᱛᱮᱦᱮᱧ ᱜᱮ, ᱛᱮᱦᱮᱧ, ᱛᱮᱦᱮᱧ ᱜᱮ, ᱛᱮᱦᱮᱧ, ᱛᱮᱦᱮᱧ ᱜᱮ᱾ ᱮ, ᱠᱟᱹᱨᱩ, ᱪᱮᱫ ᱞᱟᱹᱭᱟ? ᱵᱚᱞ ᱠᱷᱮᱞᱳ ᱯᱩᱲᱤᱭᱟᱹ ᱨᱮ ᱢᱮᱱᱟᱜ ᱟᱠᱟᱫ ᱢᱮ ᱞᱮᱠᱟᱢ ᱵᱩᱡᱷᱟᱹᱣᱮᱫᱼᱟ ᱛᱚ? ᱭᱟ ᱦᱳᱭ, ᱵᱚᱞ ᱠᱷᱮᱞᱳ ᱯᱩᱲᱤᱭᱟᱹ ᱨᱮᱫᱚ ᱚᱠᱟᱨᱮ? ᱡᱟᱛᱨᱟ ᱵᱷᱤᱛᱤᱨ ᱨᱮ ᱢᱮᱱᱟᱹᱧ ᱞᱮᱠᱟᱧ ᱵᱩᱡᱷᱟᱹᱣᱮᱫᱼᱟ᱾ ᱭᱟ, ᱵᱚᱞ ᱯᱩᱲᱤᱭᱟᱹ ᱰᱟᱹᱦᱤ ᱨᱮ ᱢᱮᱱᱟᱹᱧ ᱞᱮᱠᱟ ᱵᱩᱡᱷᱟᱹᱣ ᱦᱚᱪᱚᱧ ᱢᱮ᱾ ᱟᱢ ᱢᱟ ᱡᱟᱛᱨᱟ ᱵᱷᱤᱛᱤᱨ ᱨᱮᱧ ᱫᱩᱲᱩᱵ ᱟᱠᱟᱱ ᱞᱮᱠᱟᱢ ᱵᱩᱡᱷᱟᱹᱣ ᱦᱚᱪᱚᱧ ᱠᱟᱱᱟ᱾ ᱴᱷᱤᱠ ᱜᱮᱭᱟ ᱛᱚᱵᱮ, ᱠᱷᱮᱞᱳ ᱯᱩᱲᱤᱭᱟᱹ ᱨᱮ ᱢᱮᱱᱟᱢ ᱞᱮᱠᱟᱧ ᱵᱩᱡᱷᱟᱹᱣ ᱦᱚᱪᱚᱭᱮᱫ ᱢᱮᱭᱟ ᱱᱟᱦᱟᱜ᱾ ᱱᱤᱛ ᱫᱚᱠᱤᱱ ᱵᱚᱞᱚ ᱦᱤᱡᱩᱜ ᱠᱟᱱᱟ ᱡᱷᱤᱠᱤᱨᱤᱭᱟᱹ ᱟᱨ ᱥᱟᱨᱡᱚᱢ ᱠᱚᱪᱟ᱾ ᱫᱮᱞᱟ, ᱩᱱᱠᱤᱱᱟᱜ ᱠᱷᱮᱞᱳ ᱜᱮᱵᱚᱱ ᱧᱮᱞ ᱧᱚᱜᱟ᱾ ᱥᱮᱱᱴᱟᱨ ᱦᱩᱭᱮᱱᱟ᱾ ᱥᱟᱨᱡᱚᱢ ᱠᱚᱪᱟ ᱡᱟᱸᱜᱟ ᱨᱮ ᱵᱚᱞ, ᱥᱟᱨᱡᱚᱢ ᱠᱚᱪᱟ ᱠᱚᱲᱟ ᱡᱟᱸᱜᱟ ᱨᱮ ᱵᱚᱞ, ᱥᱟᱨᱡᱚᱢ ᱠᱚᱪᱟ ᱡᱟᱸᱜᱟ ᱠᱚᱲᱟ ᱨᱮ ᱵᱚᱞ᱾ ᱛᱤᱭᱟᱹ ᱠᱮᱜᱼᱟᱭ, ᱥᱮᱨᱢᱟ ᱞᱟᱯᱷᱟ ᱨᱟᱯᱟᱜ ᱛᱮ ᱨᱚᱥᱜᱩᱞᱟᱹ ᱞᱮᱠᱟ ᱪᱟᱞᱟᱣ ᱠᱟᱱᱟ᱾ ᱦᱚᱸ, ᱟᱨᱚ ᱡᱷᱤᱠᱤᱨᱤᱭᱟᱹ ᱠᱚᱲᱟ ᱡᱟᱸᱜᱟ ᱨᱮ ᱵᱚᱞ, ᱡᱷᱤᱠᱤᱨᱤᱭᱟᱹ ᱠᱚᱲᱟ ᱡᱟᱸᱜᱟ ᱨᱮ ᱵᱚᱞ, ᱡᱷᱤᱠᱤᱨᱤᱭᱟᱹ ᱠᱚᱲᱟ ᱡᱟᱸᱜᱟ ᱨᱮ ᱵᱚᱞ᱾ 11 ᱫᱷᱟᱨᱟ ᱥᱮᱱ ᱵᱚᱞ ᱫᱚ ᱜᱩᱰᱨᱟᱹᱣ ᱩᱰᱩᱠ ᱟᱠᱟᱱᱟ᱾ ᱦᱟᱯᱮ, ᱟᱣᱩᱴ ᱪᱟᱯᱟᱫ ᱯᱚᱨᱮ ᱵᱟᱰᱟᱭᱚᱜᱼᱟ ᱪᱮᱫ ᱪᱤᱠᱟᱹᱜᱼᱟ ᱢᱟᱲᱟᱝ ᱥᱮᱱ᱾ ᱱᱤᱛᱚᱜ ᱟᱣᱩᱴ ᱪᱟᱯᱟᱫ ᱞᱟᱹᱜᱤᱫ ᱫᱟᱣ ᱠᱤᱱ ᱧᱟᱢ ᱟᱠᱟᱫᱼᱟ ᱥᱟᱨᱡᱚᱢ ᱠᱚᱪᱟ᱾ ᱥᱟᱨᱡᱚᱢ ᱠᱚᱪᱟ ᱠᱚᱲᱟ ᱟᱣᱩᱴ ᱮ ᱪᱟᱯᱟᱫ ᱟᱠᱟᱫᱼᱟ᱾ ᱥᱟᱨᱡᱚᱢ ᱠᱚᱪᱟ ᱠᱚᱲᱟ ᱡᱟᱸᱜᱟ ᱨᱮ ᱵᱚᱞ, ᱥᱟᱨᱡᱚᱢ ᱠᱚᱪᱟ ᱡᱟᱸᱜᱟ ᱠᱚᱲᱟ ᱨᱮ ᱵᱚᱞ, ᱟᱹᱛᱠᱤᱨ ᱟᱠᱟᱫ, ᱟᱹᱰᱤ ᱥᱤᱵᱤᱞ ᱜᱮ ᱟᱹᱛᱠᱤᱨ ᱟᱠᱟᱫ᱾ ᱟᱨ ᱡᱷᱤᱠᱨᱤᱭᱟᱹ ᱠᱚᱲᱟ ᱡᱟᱸᱜᱟ ᱨᱮ ᱵᱚᱞ, ᱤᱫᱤ ᱟᱠᱟᱫ, ᱤᱫᱤ ᱟᱠᱟᱫ, ᱥᱩᱴ ᱠᱮᱫ, ᱟᱹᱰᱤ ᱨᱚᱥᱜᱩᱞᱟᱹ ᱞᱮᱠᱟ ᱪᱟᱞᱟᱣ ᱠᱟᱱᱟ᱾ ᱢᱮᱱᱠᱷᱟᱱ ᱵᱟᱝ ᱜᱳᱞ ᱞᱮᱱ ᱜᱮᱭᱟ᱾ ᱵᱟᱨ ᱨᱮ ᱵᱟᱡᱟᱣ ᱠᱟᱛᱮ ᱵᱚᱞ ᱫᱚ ᱠᱚᱨᱱᱚᱨ ᱜᱟᱨ ᱥᱮᱱ ᱯᱟᱨᱚᱢ ᱟᱠᱟᱱᱟ᱾ ᱚᱱᱟ ᱫᱚᱠᱚ ᱞᱟᱹᱭᱟ ᱦᱟᱯ ᱜᱳᱞ᱾ ᱦᱟᱯᱮ, ᱠᱚᱨᱱᱚᱨ ᱛᱷᱤᱭᱟᱹ ᱯᱚᱨᱮ ᱵᱟᱰᱟᱭᱚᱜᱼᱟ ᱯᱩᱨᱟᱹ ᱜᱳᱞ ᱠᱟᱱᱟ ᱥᱮ ᱦᱟᱯ ᱜᱳᱞ ᱠᱟᱱᱟ᱾ ᱱᱤᱛᱚᱜ ᱠᱚᱨᱱᱚᱨ ᱛᱷᱤᱭᱟᱹ ᱞᱟᱹᱜᱤᱫ ᱫᱟᱣ ᱠᱤᱱ ᱧᱟᱢ ᱟᱠᱟᱫᱼᱟ ᱥᱟᱨᱡᱚᱢ ᱠᱚᱪᱟ᱾ ᱥᱟᱨᱡᱚᱢ ᱠᱚᱪᱟ ᱠᱚᱲᱟ ᱠᱚᱨᱱᱚᱨ ᱛᱷᱤᱭᱟᱹ ᱟᱠᱟᱫᱼᱟ, ᱟᱹᱰᱤ ᱨᱚᱥᱜᱩᱞᱟᱹ ᱞᱮᱠᱟ ᱦᱮᱡ ᱟᱠᱟᱱᱟ, ᱨᱚᱥᱜᱩᱞᱟᱹ ᱞᱮᱠᱟ ᱦᱮᱡ ᱟᱠᱟᱱᱟ᱾ ᱵᱚᱞᱮ ᱦᱩᱴᱤᱡ ᱞᱮᱭᱟ, ᱢᱮᱱᱠᱷᱟᱱ ᱵᱚᱦᱚᱜ ᱵᱚᱦᱚᱜ ᱠᱚᱲᱟ ᱜᱮᱠᱤᱱ ᱦᱩᱴᱤᱡ ᱮᱱᱟ᱾ ᱵᱚᱞ ᱫᱚ ᱯᱟᱨᱚᱢ ᱟᱠᱟᱱᱟ, ᱟᱣᱩᱴ ᱜᱟᱨ ᱫᱷᱟᱨᱮ ᱥᱮᱱ ᱪᱟᱞᱟᱣ ᱮᱱᱟ᱾ ᱤᱱᱟᱹ ᱯᱚᱨᱮ ᱟᱣᱩᱴ ᱪᱟᱯᱟᱫ ᱞᱟᱹᱜᱤᱫ ᱫᱟᱣ ᱠᱤᱱ ᱧᱟᱢ ᱟᱠᱟᱫᱼᱟ ᱡᱷᱤᱠᱤᱨᱤᱭᱟᱹ ᱠᱚᱲᱟ᱾ ᱡᱷᱤᱠᱤᱨᱤᱭᱟᱹ ᱠᱚᱲᱟ ᱟᱣᱩᱴ ᱮ ᱪᱟᱯᱟᱫ ᱟᱠᱟᱫᱼᱟ᱾ ᱡᱷᱤᱠᱤᱨᱤᱭᱟᱹ ᱠᱚᱲᱟ ᱡᱟᱸᱜᱟ ᱨᱮ ᱵᱚᱞ, ᱠᱚᱲᱟ ᱡᱟᱸᱜᱟ ᱨᱮ ᱵᱚᱞ, ᱠᱚᱲᱟ ᱡᱟᱸᱜᱟ ᱨᱮ ᱵᱚᱞ᱾ ᱟᱹᱰᱤ ᱞᱚᱜᱚᱱ ᱠᱚ ᱪᱷᱩᱴᱟᱹᱣ ᱟᱠᱟᱱᱟ᱾ ᱟᱹᱠᱤᱱ ᱫᱚ ᱨᱟᱢᱯᱟᱨᱟᱲᱟ ᱠᱤᱱ ᱨᱟᱹᱯᱩᱫ ᱰᱷᱟᱠ ᱞᱮᱠᱟ ᱠᱤᱱ ᱞᱟᱹᱣᱴᱟᱹᱣ ᱮᱱᱟ᱾ ᱵᱟᱹᱦᱩ, ᱟᱵᱚ ᱱᱚᱣᱟ ᱵᱟᱲᱜᱮ ᱫᱷᱟᱨᱮ ᱫᱚ ᱵᱚᱞ ᱠᱷᱮᱞ ᱦᱩᱭᱩᱜ ᱠᱟᱱᱟ ᱥᱮ? ᱩᱠᱩᱨᱤᱡ ᱵᱟ, ᱵᱟᱝᱟ ᱛᱚ᱾ ᱚᱠᱟ ᱞᱮᱠᱟᱞᱤᱧ ᱟᱸᱡᱚᱢᱮᱜᱼᱟ, ᱱᱚᱣᱟ ᱵᱟᱲᱜᱮ ᱫᱷᱟᱨᱮ ᱥᱩᱨ ᱨᱮᱜᱮ ᱵᱚᱞ ᱠᱷᱮᱞ ᱦᱩᱭᱩᱜ ᱠᱟᱱ ᱞᱮᱠᱟ᱾ ᱵᱚᱞ ᱠᱷᱮᱞ ᱦᱩᱭᱩᱜ ᱠᱟᱱ ᱞᱮᱠᱟ? ᱦᱳᱭ᱾ ᱦᱳᱭ, ᱤᱧ ᱦᱚᱸ ᱟᱸᱡᱚᱢ ᱫᱚᱧ ᱟᱸᱡᱚᱢᱮᱫ ᱜᱮᱭᱟ᱾ ᱩᱱᱟᱹᱜ ᱵᱮᱥ ᱪᱚᱨᱚᱠ ᱫᱚ ᱵᱟᱹᱧ ᱟᱸᱡᱚᱢ᱾ ᱵᱷᱟᱥᱚᱬᱮ ᱞᱮᱠᱟ ᱟᱸᱡᱚᱢᱚᱜ ᱠᱟᱱᱟ᱾ ᱟᱨᱦᱚᱸ ᱚᱱᱮ ᱚᱠᱚᱭ ᱠᱚᱠᱚ ᱠᱷᱮᱞᱳᱭᱟ, ᱩᱱᱠᱩ ᱠᱚᱠᱚ ᱞᱟᱹᱭᱮᱫ ᱠᱚᱣᱟ᱾ ᱮ ᱵᱟ, ᱵᱷᱟᱥᱚᱬ ᱞᱮᱠᱟᱢ ᱟᱸᱡᱚᱢᱮᱜᱼᱟ ᱵᱟ? ᱦᱳᱭ᱾ ᱚᱱᱛᱮ ᱨᱮᱢᱟ ᱦᱚᱯᱚᱱ ᱢᱮ ᱛᱟᱹᱠᱤᱱ ᱠᱤᱱ ᱛᱟᱦᱮᱸ ᱠᱟᱱᱟ, ᱦᱟᱯᱮ ᱥᱮ ᱧᱮᱞ ᱟᱹᱜᱩ ᱞᱮᱠᱤᱱ ᱜᱮ᱾ ᱫᱩ, ᱧᱮᱞ ᱟᱹᱜᱩ ᱠᱤᱱ᱾ ᱵᱷᱟᱥᱚᱬ ᱞᱮᱠᱟᱢ ᱟᱸᱡᱚᱢᱮᱜᱼᱟ᱾ ᱪᱤᱞᱤ ᱠᱚᱠᱚ ᱦᱩᱨᱤᱭᱮᱜᱼᱟ, ᱵᱚᱞ ᱠᱷᱮᱞᱳ ᱞᱮᱠᱟ ᱠᱚ ᱟᱸᱡᱚᱢ ᱦᱚᱪᱚ ᱟᱠᱟᱫᱼᱟ᱾ ᱱᱩᱠᱩ ᱪᱮᱫ ᱞᱮᱠᱟ ᱨᱮᱠᱚ ᱜᱟᱱ ᱟᱠᱟᱫᱼᱟ ᱚᱱᱠᱟ ᱦᱚᱸ? ᱦᱟᱯᱮ, ᱱᱤᱛ ᱫᱚ ᱞᱮᱯᱷᱨᱤ ᱜᱚᱝᱠᱮ ᱪᱮᱫ ᱛᱟᱨᱮ ᱦᱩᱥᱤᱞ ᱟᱠᱟᱫᱼᱟ? ᱯᱷᱟᱩᱞ ᱪᱮᱫ ᱪᱚᱭ ᱧᱮᱞᱟᱢ ᱟᱠᱟᱫ ᱛᱮ ᱦᱩᱥᱤᱞ ᱟᱠᱟᱫᱼᱟ? ᱵᱟᱝᱟ, ᱯᱷᱟᱩᱞ ᱫᱚ ᱵᱟᱝ ᱠᱟᱱᱟ, ᱦᱟᱯ ᱴᱟᱭᱤᱢ ᱠᱟᱱᱟ᱾ ᱱᱤᱭᱟᱹ ᱠᱷᱮᱞᱳ ᱪᱟᱵᱟᱜ ᱥᱟᱶ ᱥᱟᱶ ᱛᱮᱜᱮ ᱱᱟᱦᱟᱜ ᱟᱨᱚ ᱵᱟᱨᱭᱟ ᱴᱤᱢ ᱠᱤᱱ ᱵᱚᱞᱚ ᱦᱤᱡᱩᱜᱼᱟ᱾ ᱟᱹᱵᱤᱱ ᱥᱟᱯᱲᱟᱣ ᱨᱮᱵᱤᱱ ᱛᱟᱦᱮᱸ ᱠᱚᱜᱼᱟ᱾ ᱛᱟᱞᱮ ᱜᱷᱩᱴᱩ ᱦᱚᱯᱚᱱ ᱢᱟᱹᱭ, ᱩᱱᱤ ᱥᱟᱶ ᱨᱚᱯᱚᱜ ᱫᱟᱯᱨᱟᱢ ᱡᱷᱟᱹᱱᱡᱤᱨ ᱜᱷᱩᱴᱩ᱾ ᱟᱹᱵᱤᱱ ᱱᱤᱭᱟᱹ ᱠᱷᱮᱞᱳ ᱪᱟᱵᱟᱜ ᱥᱟᱶ ᱥᱟᱶ ᱛᱮᱜᱮ ᱟᱹᱵᱤᱱ ᱨᱮᱱ ᱯᱞᱮᱭᱟᱨ ᱠᱚ ᱯᱚᱲᱤᱭᱟ ᱵᱷᱤᱛᱤᱨ ᱛᱮᱵᱤᱱ ᱠᱟᱸᱥᱟᱣ ᱟᱫᱮᱨ ᱠᱚᱣᱟ᱾ ᱱᱤᱛᱚᱜ ᱫᱚ ᱠᱚᱲᱟ ᱠᱚ ᱠᱟᱹᱡ ᱫᱟᱜ ᱠᱚ ᱧᱩ ᱧᱚᱜᱮᱜᱼᱟ᱾ ᱱᱤᱭᱟᱹ ᱯᱚᱨᱮ ᱠᱷᱮᱞᱳ ᱵᱚᱱ ᱧᱮᱞᱟ ᱡᱷᱤᱠᱤᱨᱤᱭᱟᱹ ᱟᱨ ᱥᱟᱨᱡᱚᱢ ᱜᱷᱩᱴᱩ᱾ ᱦᱮᱞᱳ, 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 ᱮ ᱚᱯᱟᱨᱮᱴᱚᱨ, ᱯᱮᱴᱮᱨ ᱧᱚᱜ ᱢᱮᱭᱟ, ᱵᱷᱚᱞᱤᱭᱟᱢ ᱠᱟᱹᱡ ᱠᱚᱢ ᱧᱚᱜ ᱠᱟᱱᱟ᱾ ᱦᱮᱞᱳ, ᱦᱮᱞᱳ, ᱦᱮᱞᱳ᱾ ᱟᱸᱡᱚᱢ ᱟᱠᱟᱱᱟ, ᱟᱸᱡᱚᱢ ᱟᱠᱟᱱᱟ᱾ ᱥᱮᱱᱴᱟᱨ ᱠᱮᱜᱼᱟ ᱠᱚ᱾ ᱱᱤᱛ ᱫᱚ ᱡᱷᱤᱠᱤᱨᱤᱭᱟᱹ ᱡᱟᱸᱜᱟ ᱨᱮ ᱵᱚᱞ, ᱡᱷᱤᱠᱤᱨᱤᱭᱟᱹ ᱡᱟᱸᱜᱟ ᱨᱮ ᱵᱚᱞ, ᱡᱷᱤᱠᱤᱨᱤᱭᱟᱹ ᱠᱚᱲᱟ ᱤᱛᱠᱤᱨ ᱟᱠᱟᱫ, ᱤᱛᱠᱤᱨ ᱟᱠᱟᱫ᱾ ᱨᱚᱥᱜᱩᱞᱟᱹ ᱞᱮᱠᱟ ᱪᱮᱛᱟᱱ ᱪᱮᱛᱟᱱ ᱛᱮ ᱵᱚᱞᱮ ᱛᱷᱤᱭᱟᱹ ᱟᱠᱟᱫ, ᱢᱮᱱᱠᱷᱟᱱ ᱜᱩᱞᱤ ᱵᱷᱩᱜᱟᱹᱜ ᱨᱮ ᱵᱚᱞᱚ ᱵᱟᱹᱜᱤ ᱠᱟᱛᱮ ᱦᱟᱺᱰᱤ ᱪᱟᱹᱲᱤ ᱨᱮ ᱵᱚᱞ ᱪᱟᱞᱟᱣ ᱠᱟᱛᱮ ᱵᱚᱞᱚ ᱟᱠᱟᱱᱟ᱾ ᱦᱟᱯᱮ, ᱵᱚᱞ ᱦᱮᱡ ᱞᱮᱱ ᱜᱮ, ᱟᱣᱩᱴ ᱪᱟᱯᱟᱫ ᱯᱚᱨᱮ ᱵᱟᱰᱟᱭᱚᱜᱼᱟ ᱪᱮᱫ ᱪᱤᱠᱟᱹᱜᱼᱟ ᱢᱟᱲᱟᱝ ᱥᱮᱫ᱾ ᱟᱹᱞᱤᱧ ᱵᱟᱨᱮ ᱵᱟᱨ ᱞᱤᱧ ᱱᱮᱦᱚᱨᱮᱫ ᱵᱤᱱᱟ, ᱛᱟᱞᱮ ᱜᱷᱩᱴᱩ ᱦᱚᱯᱚᱱ ᱢᱟᱹᱭ, ᱩᱱᱤ ᱥᱟᱶ ᱨᱚᱯᱚᱜ ᱫᱟᱯᱨᱟᱢ ᱡᱷᱤᱸᱡᱤᱨ ᱜᱷᱩᱴᱩ ᱯᱷᱩᱴᱵᱚᱞ ᱴᱤᱢ᱾ ᱟᱹᱵᱤᱱ ᱨᱮᱱ ᱜᱤᱫᱽᱨᱟᱹ ᱥᱟᱡᱽ ᱥᱟᱯᱲᱟᱣ ᱠᱟᱛᱮ ᱜᱟᱲ ᱫᱷᱟᱨᱮ ᱨᱮᱵᱤᱱ ᱛᱤᱸᱜᱩ ᱠᱟᱠᱚᱣᱟ᱾ ᱟᱣᱩᱴ ᱮ ᱪᱟᱯᱟᱫ ᱟᱠᱟᱫᱼᱟ ᱡᱷᱤᱠᱤᱨᱤᱭᱟᱹ ᱠᱚᱲᱟ᱾ ᱤᱱᱟᱹ ᱯᱚᱨᱮ ᱡᱷᱤᱠᱤᱨᱤᱭᱟᱹ ᱡᱟᱭᱜᱟ ᱨᱮ, ᱵᱟᱝᱟ, ᱦᱟᱹᱱᱤ ᱥᱟᱨᱡᱚᱢ ᱜᱷᱩᱴᱩ ᱠᱚᱲᱟ ᱡᱟᱭᱜᱟ ᱨᱮ ᱵᱚᱞ, ᱤᱱᱟᱹ ᱯᱚᱨᱮ ᱡᱷᱤᱠᱤᱨᱤᱭᱟᱹ ᱡᱟᱭᱜᱟ ᱨᱮ ᱵᱚᱞ, ᱵᱟᱝᱟ, ᱠᱚᱲᱟᱢ ᱛᱮ ᱛᱟᱹᱠᱤᱡ ᱟᱠᱟᱫ, ᱤᱱᱟᱹ ᱯᱚᱨᱮ ᱡᱟᱸᱜᱟ ᱛᱮ ᱟᱨᱦᱚᱸ ᱛᱷᱤᱭᱟᱹ ᱟᱠᱟᱫ, ᱟᱹᱰᱤ ᱞᱮᱵᱫᱟ ᱞᱮᱵᱫᱤ ᱠᱟᱛᱮ ᱤᱫᱤ ᱟᱠᱟᱫ, ᱦᱟᱯᱮ ᱪᱮᱫ ᱪᱤᱠᱟᱹᱜ ᱠᱟᱱᱟ, ᱤᱫᱤ ᱟᱠᱟᱫ, ᱤᱫᱤ ᱟᱠᱟᱫ, ᱵᱚᱞ ᱫᱚ ᱯᱩᱲᱤᱭᱟᱹ ᱵᱷᱤᱛᱤᱨ ᱨᱮ, ᱡᱷᱤᱠᱤᱨᱤᱭᱟᱹ ᱠᱚᱲᱟ ᱫᱚᱠᱚ ᱫᱷᱩᱱᱟᱹᱣ ᱩᱰᱩᱠ ᱟᱠᱟᱫᱟ ᱜᱟᱨᱵᱟᱨ ᱥᱮᱱ᱾ ᱦᱟᱯᱮ, ᱞᱮᱯᱷᱨᱤ ᱥᱩᱭᱩᱲ ᱟᱠᱟᱫ, ᱯᱷᱟᱩᱞ ᱪᱮᱫ ᱪᱚ᱾ ᱯᱷᱟᱩᱞ ᱥᱚᱴ ᱨᱮᱜᱮ ᱫᱟᱣ ᱠᱚ ᱧᱟᱢ ᱟᱠᱟᱫ ᱡᱷᱤᱠᱤᱨᱤᱭᱟᱹ ᱠᱚᱲᱟ᱾ ᱦᱚᱸ, ᱱᱚᱣᱟ ᱠᱷᱮᱞᱳ ᱫᱚ ᱱᱚᱣᱟ ᱯᱷᱟᱩᱞ ᱥᱚᱴ ᱨᱮᱜᱮ ᱪᱟᱵᱟ ᱟᱠᱟᱱᱟ᱾ ᱦᱟᱯᱮ, ᱱᱤᱛᱚᱜ ᱫᱚ ᱛᱟᱞᱮ ᱜᱷᱩᱴᱩ ᱦᱚᱯᱚᱱ ᱢᱟᱹᱭ, ᱟᱹᱵᱤᱱ ᱨᱮᱱ ᱯᱞᱮᱭᱟᱨ ᱢᱟ ᱢᱟᱴᱷ ᱛᱮ ᱠᱟᱸᱥᱟᱣ ᱟᱫᱮᱨ ᱠᱚᱵᱤᱱ᱾ ᱢᱟ ᱦᱚᱯᱚᱱ ᱢᱟᱹᱭ ᱯᱷᱩᱴᱵᱚᱞ ᱴᱤᱢ ᱵᱚᱞᱚ ᱦᱤᱡᱩᱜ ᱵᱤᱱ᱾ ᱛᱟᱞᱮ ᱜᱷᱩᱴᱩ ᱦᱚᱯᱚᱱ ᱢᱟᱹᱭ ᱴᱤᱢ ᱢᱟ ᱵᱚᱞᱚ ᱦᱤᱡᱩᱜ ᱵᱤᱱ᱾ ᱵᱚᱞᱚ ᱦᱤᱡᱩᱜ ᱵᱤᱱ ᱢᱟ᱾ ᱥᱟᱡᱽ ᱥᱟᱯᱲᱟᱣ ᱠᱟᱛᱮ ᱵᱚᱞᱚ ᱦᱤᱡᱩᱜ ᱵᱤᱱ᱾ ᱤᱧ ᱫᱚ ᱢᱟᱨᱟᱝ ᱢᱟᱹᱭ ᱦᱮᱡ ᱟᱠᱟᱱᱟ᱾ ᱮᱭᱟ, ᱱᱚᱰᱮ ᱫᱚ ᱪᱮᱫ ᱵᱤᱱ ᱪᱤᱠᱟᱹᱭᱮᱫᱼᱟ? ᱪᱮᱫ ᱵᱟ? ᱮ ᱦᱤᱞᱤ, ᱭᱟ ᱱᱚᱰᱮ ᱫᱚ ᱵᱚᱞ ᱠᱷᱮᱞᱳ ᱪᱟᱹᱞᱩ ᱟᱠᱟᱱᱟ᱾ ᱧᱮᱧᱮᱞᱤᱭᱟᱹ ᱯᱮᱲᱟ ᱦᱚᱲ ᱠᱚ ᱟᱞᱚᱯᱮ ᱠᱟᱞᱠᱟᱞᱟᱣᱟ᱾ ᱱᱤᱭᱟᱹ ᱠᱷᱮᱞᱳ ᱪᱟᱵᱟ ᱥᱟᱶ ᱛᱮᱜᱮ ᱱᱚᱰᱮ ᱰᱚᱵᱚᱞ ᱛᱟᱢᱥᱟ ᱮᱱᱮᱡ ᱦᱩᱭᱩᱜᱼᱟ᱾ ᱫᱮᱞᱟ ᱡᱷᱚᱛᱚ ᱠᱚᱛᱮ ᱜᱮ ᱛᱟᱢᱥᱟ ᱵᱚᱱ ᱮᱱᱮᱡ ᱥᱟᱸᱜᱮᱭᱟ, ᱮᱱᱮᱡ ᱥᱟᱸᱜᱮᱭᱟ, ᱮᱱᱮᱡ ᱥᱟᱸᱜᱮᱭᱟ᱾ ᱴᱟᱹᱭᱱᱩ ᱠᱩᱴᱟᱱ ᱠᱩᱴᱟᱱ ᱴᱟ, ᱠᱩᱴᱟᱱ ᱴᱟᱹᱭᱱᱩ ᱠᱩᱴᱟᱱ ᱴᱟ, ᱴᱟᱹᱭᱱᱩ ᱠᱩᱴᱟᱱ ᱠᱩᱴᱟᱱ᱾ ᱪᱮᱫ ᱞᱟᱹᱭᱟ ᱦᱤᱞᱤ? ᱛᱟᱢᱥᱟ ᱮᱱᱮᱡᱟᱜ ᱞᱮᱠᱟᱢ ᱵᱩᱡᱷᱟᱹᱣᱮᱫᱼᱟ ᱛᱚ? ᱥᱮ ᱵᱟᱢ ᱵᱩᱡᱷᱟᱹᱣ ᱞᱮᱜᱼᱟ? ᱫᱚᱦᱲᱟᱧ ᱵᱩᱡᱷᱟᱹᱣ ᱦᱚᱪᱚᱭᱮᱫ ᱢᱮᱭᱟ᱾ ᱴᱟᱹᱭᱱᱩ ᱠᱩᱴᱟᱱ ᱠᱩᱴᱟᱱ ᱴᱟ, ᱠᱩᱴᱟᱱ ᱴᱟᱹᱭᱱᱩ ᱠᱩᱴᱟ᱾ ᱵᱚᱞ ᱠᱷᱮᱞ ᱫᱚ ᱵᱟᱨᱭᱟ ᱜᱨᱟᱣᱩᱱᱰ ᱛᱮᱜᱮ ᱪᱟᱵᱟᱭᱮᱱ ᱛᱮᱜᱮ ᱛᱟᱢᱥᱟ ᱮᱱᱮᱡ ᱥᱮᱴᱮᱨ ᱮᱱᱟ᱾ ᱟᱫᱚ ᱪᱤᱠᱟᱹ ᱵᱟᱝ ᱥᱮᱴᱮᱨᱚᱜᱼᱟ ᱭᱟ, ᱵᱩᱲᱦᱤ ᱛᱟᱢᱮ ᱥᱮᱴᱮᱨᱮᱱ ᱫᱚ᱾ ᱟᱢ ᱢᱟᱢ ᱞᱟᱹᱭᱟᱢ ᱯᱟᱨᱟ ᱵᱟᱝ ᱥᱩᱠ ᱜᱮᱢ ᱵᱩᱡᱷᱟᱹᱣᱮᱫ, ᱟᱫᱚ ᱱᱚᱰᱮ ᱫᱚ ᱚᱠᱟᱛᱮᱢ ᱦᱮᱡ ᱟᱠᱟᱱᱟ ᱟᱢ ᱫᱚ? ᱱᱚᱰᱮ ᱵᱤᱱ ᱩᱨᱤᱭᱮᱫ ᱫᱚ, ᱱᱚᱰᱮ ᱵᱚᱞ ᱠᱷᱮᱞ ᱵᱤᱱ ᱫᱮᱠᱷᱟᱣ ᱫᱟ, ᱟᱹᱰᱤ ᱥᱩᱠᱤᱧ ᱵᱩᱡᱷᱟᱹᱣᱮᱫᱼᱟ ᱚᱲᱟᱜ ᱥᱮᱫ ᱨᱮᱢᱟ ᱵᱟᱥᱮ᱾ ᱟᱹᱰᱤ ᱵᱤᱱ ᱠᱟᱞᱠᱟᱞᱚᱜ ᱠᱟᱱᱟ, ᱵᱚᱞ ᱠᱷᱮᱞ, ᱵᱚᱞ ᱠᱷᱮᱞ, ᱵᱚᱞ ᱠᱷᱮᱞ᱾ ᱞᱟᱡᱟᱣ ᱵᱟᱹᱵᱤᱱ ᱵᱩᱡᱷᱟᱹᱣᱮᱫᱼᱟ ᱵᱟ, ᱤᱧ ᱫᱚ ᱥᱩᱠ ᱛᱮᱵᱤᱱ ᱛᱟᱦᱮᱸ ᱦᱚᱪᱚᱧ ᱠᱟᱱᱟ ᱵᱟ᱾ ᱱᱩᱠᱤᱱ ᱟᱹᱲᱤᱭᱟᱹ ᱵᱟᱹᱵᱩ᱾ ᱤᱧ ᱫᱚ ᱟᱞᱚᱢ ᱮᱜᱮᱨᱤᱧᱟ ᱦᱤᱞᱤ, ᱦᱟᱹᱱᱤ ᱤᱧ ᱫᱟᱫᱟ ᱜᱮ᱾ ᱦᱮᱸ, ᱟᱢ ᱫᱚ ᱱᱚᱝᱠᱟ ᱛᱮᱫᱚ ᱦᱩᱨᱤ ᱛᱮᱜᱮ ᱜᱤᱫᱽᱨᱟᱹ ᱫᱚᱢ ᱫᱟᱹᱲ ᱛᱩᱫ ᱦᱚᱪᱚᱭᱮᱫᱟ, ᱯᱩᱨᱟᱹ ᱵᱚᱞ ᱯᱩᱲᱤᱭᱟᱹ ᱥᱮᱴᱮᱨ ᱩᱛᱟᱹᱨᱚᱜᱼᱟ᱾ ᱱᱚᱝᱠᱟ ᱵᱤᱱ ᱦᱩᱨᱤ ᱠᱟᱜᱼᱟ᱾ ᱞᱟᱡᱟᱣ ᱦᱚᱸ ᱵᱟᱹᱵᱤᱱ ᱵᱩᱡᱷᱟᱹᱣᱮᱫᱼᱟ, ᱤᱧ ᱫᱚ ᱥᱩᱠ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱟᱹᱠᱤᱱ ᱫᱚᱠᱤᱱ ᱵᱚᱞ ᱠᱷᱮᱞᱳᱭᱟ᱾ ᱚ, ᱦᱚᱸ ᱛᱚᱵᱮ ᱴᱷᱤᱠ ᱜᱮᱭᱟ ᱦᱤᱞᱤ᱾ ᱮ ᱴᱷᱩᱢᱯᱩ᱾ ᱮ ᱫᱟ, ᱠᱷᱮᱞᱳ ᱫᱚ ᱪᱟᱵᱟᱭᱮᱱᱟ, ᱢᱟ ᱛᱚᱵᱮ ᱤᱧ ᱫᱩᱧ ᱪᱟᱞᱟᱜ ᱠᱟᱱᱟ᱾ ᱮ ᱴᱷᱩᱢᱯᱩ, ᱟᱫᱚ ᱭᱟ, ᱯᱨᱟᱭᱤᱡᱽ ᱫᱚ ᱵᱟᱞᱟᱝ ᱮᱢᱟ ᱠᱚᱣᱟ? ᱯᱨᱟᱭᱤᱡᱽ ᱮ ᱮᱢᱟ ᱠᱚᱣᱟ᱾ ᱵᱩᱰᱷᱤ ᱛᱟᱢ ᱱᱟᱜ ᱱᱤᱛᱚᱜ ᱮᱢᱟᱢ ᱫᱚ, ᱚᱱᱟ ᱜᱮ ᱦᱟᱛᱟᱣ ᱠᱟᱜ ᱢᱮᱥᱮ, ᱤᱧ ᱫᱩᱧ ᱪᱟᱞᱟᱜ ᱠᱟᱱᱟ᱾ ᱟᱢ ᱦᱚᱸ ᱤᱫᱤ ᱛᱚᱨᱟᱭ ᱢᱮᱥᱮ᱾ ᱵᱟᱝᱟ, ᱵᱟᱝ, ᱤᱧ ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ᱾ ᱮ ᱜᱚ, ᱧᱮᱞ ᱢᱮ, ᱪᱟᱞᱟᱣ ᱢᱟ ᱵᱟᱢ ᱪᱟᱞᱟᱣ ᱦᱚᱪᱚᱣᱟᱫᱤᱧᱟ ᱵᱚᱞ ᱠᱷᱮᱞ ᱧᱮᱞ ᱢᱟ᱾ ᱟᱫᱚ ᱱᱚᱰᱮ ᱱᱩᱭ ᱴᱷᱩᱢᱯᱩ ᱨᱮᱦᱚᱸ ᱵᱚᱞ ᱠᱷᱮᱞ ᱧᱮᱞ ᱞᱮᱠᱟ ᱵᱩᱡᱷᱟᱹᱣ ᱦᱚᱪᱚᱧ ᱠᱟᱱᱟ, ᱚᱱᱟ ᱦᱚᱸ ᱵᱟᱢ ᱥᱟᱦᱟᱣ ᱞᱮᱫ ᱛᱮ ᱦᱟᱱᱮᱢ ᱪᱟᱞᱟᱣ ᱦᱚᱪᱚ ᱠᱤᱫᱤᱧᱟ᱾ ᱪᱟᱞᱟᱣ ᱦᱚᱪᱚ ᱠᱤᱫᱤᱧᱟ, ᱟᱫᱚ ᱮᱱᱠᱷᱟᱱ ᱰᱟᱹᱦᱤ ᱥᱮᱫ ᱨᱮ ᱪᱟᱞᱟᱣ ᱠᱟᱛᱮ ᱵᱟᱹᱵᱤᱱ ᱩᱨᱤᱭᱮᱜᱼᱟ? ᱱᱚᱣᱟ ᱠᱩᱰᱟᱹᱢ ᱨᱮᱫᱚ ᱪᱮᱫ ᱛᱮᱵᱤᱱ ᱩᱨᱤᱭᱮᱜᱼᱟ? ᱚᱲᱟᱜ ᱨᱮᱫᱚ ᱵᱟᱝ ᱟᱸᱡᱚᱢᱚᱜ ᱠᱟᱱᱟ ᱵᱟᱝ? ᱪᱚᱞᱚ ᱞᱚᱜᱚᱱ ᱚᱲᱟᱜ᱾ 108 ᱯᱷᱩᱴᱟᱜ ᱢᱮ, ᱰᱟᱠᱛᱚᱨ ᱠᱷᱟᱱᱟ ᱵᱚᱱ ᱪᱟᱞᱟᱜᱼᱟ᱾ ᱟᱰᱮ ᱞᱟᱝ